ᱢᱤᱫ ᱥᱮᱫ ᱚᱱᱩᱵᱨᱚᱛᱚ ᱢᱚᱱᱰᱚᱞᱟᱜ ᱥᱟᱹᱨᱫᱤ ᱢᱟᱦᱟ ᱦᱤᱞᱳᱜ ᱛᱟᱦᱮᱸ ᱠᱟᱱᱟ ᱦᱤᱝᱥᱟᱹ ᱦᱩᱞᱟᱹᱱ ᱜᱷᱚᱴᱚᱱ ᱨᱮ ᱦᱟᱹᱡᱤᱨᱟ ᱮᱢ ᱵᱤᱫᱷᱟᱱᱱᱚᱜᱚᱨ ᱠᱳᱨᱴ᱾ ᱟᱨ ᱢᱤᱫ ᱥᱮᱫ ᱡᱩᱫᱤ ᱵᱚᱱ ᱧᱮᱞᱟ, ᱚᱱᱩᱵᱨᱚᱛᱚ ᱢᱚᱱᱰᱚᱞ ᱨᱮᱱ ᱵᱚᱰᱤᱜᱟᱨᱰ ᱥᱟᱭᱜᱟᱞ ᱦᱳᱥᱮᱱ ᱫᱚᱦᱲᱟ ᱛᱮ 14 ᱫᱤᱱ ᱨᱮᱱᱟᱜ ᱡᱮᱞ ᱦᱮᱯᱟᱡᱚᱛ ᱨᱮᱱᱟᱜ ᱟᱸᱫᱮ ᱮᱢ ᱟᱠᱟᱫᱟᱭ ᱟᱥᱟᱱᱥᱳᱞ ᱥᱯᱮᱥᱟᱞ ᱥᱤᱵᱤᱟᱭ ᱟᱫᱟᱞᱚᱛ᱾ ᱟᱨ ᱰᱟᱝᱨᱤ ᱯᱟᱪᱟᱨ ᱢᱟᱢᱞᱟ ᱨᱮ ᱥᱟᱭᱜᱟᱞᱟᱜ ᱵᱮᱞ ᱵᱟᱝ ᱦᱩᱭ ᱟᱠᱟᱱᱟ᱾ ᱚᱱᱩᱵᱨᱚᱛᱚ ᱢᱚᱱᱰᱚᱞᱟᱜ ᱜᱨᱮᱯᱛᱟᱨᱤ ᱠᱷᱟᱹᱛᱤᱨ ᱜᱮ ᱥᱟᱭᱜᱟᱞᱟᱜ ᱡᱟᱢᱤᱱ ᱟᱨᱫᱟᱥ ᱟᱴᱚᱠ ᱛᱟᱦᱮᱸ ᱠᱟᱱᱟ ᱢᱮᱱᱛᱮ ᱵᱟᱲᱟᱭ ᱧᱟᱢ ᱟᱠᱟᱱᱟ᱾ ᱟᱨ ᱯᱚᱞᱚᱢᱮᱱ 18 ᱟᱜᱚᱥᱴ ᱟᱥᱟᱱᱥᱳᱞᱟᱜ ᱥᱤᱵᱤᱟᱭᱟᱜ ᱥᱯᱮᱥᱟᱞ ᱟᱫᱟᱞᱚᱛ ᱨᱮ ᱵᱤᱪᱟᱨᱚᱠ ᱨᱟᱡᱮᱥ ᱪᱚᱠᱨᱚᱵᱚᱨᱛᱤ ᱵᱟᱱᱟᱨ ᱯᱟᱠᱥ ᱨᱮᱱ ᱞᱚᱭᱟᱨ ᱥᱟᱶᱛᱮ ᱜᱷᱚᱱᱴᱟ ᱠᱷᱟᱱᱮᱠ ᱠᱩᱞᱤ ᱠᱩᱠᱞᱤ ᱦᱩᱭ ᱟᱠᱟᱱᱟ᱾ ᱥᱟᱭᱜᱟᱞ ᱨᱮᱱ ᱞᱚᱭᱟᱨ ᱚᱱᱤᱨᱵᱟᱱ ᱜᱩᱦᱚ ᱩᱱᱤ ᱡᱟᱢᱤᱱ ᱨᱮᱱᱟᱜ ᱯᱟᱠᱥ ᱨᱮ ᱠᱩᱠᱞᱤ ᱠᱚᱭ ᱨᱟᱠᱟᱵ ᱞᱮᱫ ᱛᱟᱦᱮᱸᱫ᱾ ᱟᱨ ᱞᱚᱭᱟᱨ ᱟᱨᱫᱟᱥ ᱟᱠᱟᱫᱟᱭ ᱡᱮ ᱥᱟᱭᱜᱟᱞᱟᱜ ᱚᱲᱟᱜ ᱨᱮ ᱡᱟᱹᱥᱛᱤ ᱩᱢᱮᱨ ᱨᱮᱱ ᱟᱡ ᱜᱚᱜᱚ ᱢᱮᱱᱟᱭ ᱟᱠᱟᱫᱮᱭᱟ, ᱯᱷᱤᱡᱤᱠᱟᱞᱤ ᱦᱮᱱᱰᱤᱠᱮᱯ ᱢᱮᱱᱟᱭ ᱟᱠᱟᱫᱮᱭᱟ ᱟᱡ ᱨᱮᱱ ᱠᱩᱲᱤ ᱜᱤᱫᱽᱨᱟᱹ, ᱚᱲᱟᱜ ᱨᱮ ᱚᱠᱚᱭ ᱦᱚᱸ ᱠᱚᱲᱟ ᱜᱤᱫᱽᱨᱟᱹ ᱵᱟᱹᱱᱩᱜ ᱟᱠᱟᱫ ᱠᱚᱣᱟ, ᱥᱟᱭᱜᱟᱞ ᱨᱮᱱ ᱮᱨᱟ ᱜᱮ ᱡᱚᱛᱚ ᱠᱤᱪᱷᱩ ᱠᱟᱹᱢᱤ ᱦᱩᱭᱩᱜᱚᱜ ᱠᱟᱱ ᱛᱟᱭᱟ᱾ ᱱᱚᱣᱟ ᱥᱟᱶᱛᱮ ᱞᱚᱭᱟᱨᱟᱜ ᱢᱮᱱ ᱠᱟᱱ ᱛᱟᱭᱟ ᱡᱮ ᱥᱟᱭᱜᱟᱞᱟᱜ ᱯᱷᱳᱱ ᱡᱟᱦᱟᱸ ᱯᱚᱫᱽᱫᱷᱚᱛᱤᱜᱚᱛᱚ ᱵᱷᱟᱵᱽᱛᱮ ᱯᱚᱫᱽᱫᱷᱚᱛᱤ ᱢᱟᱱᱟᱣ ᱠᱟᱛᱮ ᱯᱷᱚᱨᱮᱱᱥᱤᱠ ᱞᱮᱵ ᱚᱸᱰᱮ ᱨᱮ ᱵᱤᱰᱟᱹᱣ ᱞᱟᱹᱜᱤᱫ ᱠᱩᱞ ᱨᱮᱱᱟᱜ ᱞᱟᱹᱠᱛᱤ ᱛᱟᱦᱮᱸ ᱠᱟᱱᱟ, ᱚᱱᱟ ᱵᱟᱝ ᱦᱩᱭ ᱟᱠᱟᱱᱟ᱾ ᱩᱱ ᱚᱠᱛᱚ ᱥᱤᱵᱤᱟᱭ ᱟᱜ ᱚᱱᱟ ᱱᱚᱣᱟ ᱢᱟᱢᱞᱟ ᱛᱩᱱᱠᱷᱤ ᱤᱰᱤ ᱚᱯᱷᱤᱥᱟᱨ ᱠᱚᱣᱟᱜ ᱥᱟᱭᱜᱮᱞᱟᱜ ᱢᱳᱵᱟᱭᱤᱞ ᱞᱮᱵ ᱨᱮ ᱵᱤᱰᱟᱹᱣ ᱞᱟᱹᱜᱤᱫ ᱵᱟᱝ ᱠᱚ ᱠᱩᱞ ᱟᱠᱟᱫᱟ᱾ ᱟᱨ ᱱᱤᱛ ᱱᱚᱣᱟ ᱢᱟᱢᱞᱟ ᱨᱮ ᱵᱤᱪᱟᱨᱚᱠᱟᱜ ᱟᱸᱫᱮ ᱡᱮ ᱥᱤᱵᱤᱟᱭ ᱡᱟᱛᱮ 7 ᱫᱤᱱ ᱢᱩᱫᱽ ᱨᱮᱜᱮ ᱱᱚᱣᱟ ᱠᱚ ᱵᱤᱰᱟᱹᱣ ᱢᱟ᱾